ᱫᱚ ᱟᱨ ᱪᱮᱫ, ᱱᱚᱰᱮ ᱯᱨᱳᱜᱨᱟᱢ ᱦᱩᱭᱩᱜ ᱠᱟᱱᱟ, ᱞᱤᱧ ᱦᱮᱡ ᱟᱠᱟᱱᱟ᱾ ᱪᱤᱠᱤ ᱵᱚᱱ ᱪᱮᱫ ᱟᱠᱟᱫᱟ ᱥᱮ ᱵᱟᱝ? ᱦᱮᱸ? ᱚᱞ ᱪᱤᱠᱤ ᱵᱚᱱ ᱪᱮᱫ ᱟᱠᱟᱫᱟ? ᱦᱚᱸ, ᱪᱷᱚᱲᱮ ᱪᱷᱚᱲᱮ ᱞᱤᱧ ᱪᱮᱫ ᱟᱠᱟᱫᱟ ᱯᱩᱨᱟᱹ ᱫᱚ ᱵᱟᱝ᱾ ᱪᱮᱫ ᱠᱚᱵᱤᱱ ᱪᱮᱫ ᱟᱠᱟᱫᱟ? ᱠᱟᱹᱴᱤᱡ ᱵᱤᱱ ᱫᱤᱥᱚᱢ ᱦᱚᱲ ᱴᱷᱮᱱ ᱠᱩᱥᱤ, ᱢᱟᱱᱮ ᱚᱞ ᱪᱤᱠᱤ ᱨᱮ ᱟᱹᱞᱤᱧᱟᱜ ᱢᱟᱲᱟᱝ ᱠᱷᱚᱱ᱾ ᱵᱟᱝ, ᱪᱮᱫ ᱠᱚᱵᱤᱱ ᱪᱮᱫ ᱟᱠᱟᱫᱟ ᱠᱟᱹᱴᱤᱡ ᱵᱤᱱ ᱞᱟᱹᱭᱟ? ᱦᱚᱸ, ᱚᱱᱟ ᱮᱛᱚᱦᱚᱵ ᱚᱠᱠᱷᱚᱨ ᱠᱚ ᱟᱨ ᱪᱷᱳᱴᱳ ᱠᱚᱫᱚ ᱞᱤᱧ ᱚᱞ ᱫᱟᱲᱮᱭᱟᱜ ᱠᱟᱱᱟ ᱵᱤᱱ? ᱦᱳᱭ᱾ ᱚᱠᱟ ᱨᱮᱵᱤᱱ ᱪᱮᱫ ᱠᱮᱜᱼᱟ? ᱡᱮ ᱤᱭᱟᱹ ᱫᱷᱟᱹᱨᱤᱡ᱾ ᱚᱞ ᱜᱩᱨᱩ ᱜᱚᱢᱠᱮ ᱵᱷᱚᱵᱚᱱ ᱞᱟᱹᱭ᱾ ᱦᱚᱸ, ᱥᱟᱹᱨᱤ ᱵᱤᱱ ᱪᱮᱫ ᱟᱠᱟᱫᱟ ᱥᱮ ᱮᱲᱮ ᱵᱤᱱ ᱪᱮᱫ? ᱵᱟᱝᱟ, ᱪᱮᱫ ᱟᱠᱟᱫ ᱜᱮᱭᱟᱞᱤᱧ᱾ ᱦᱳᱭ᱾ ᱪᱮᱫ ᱟᱠᱟᱫ ᱵᱤᱱ? ᱦᱳᱭ᱾ ᱟᱵᱤᱱ ᱨᱮᱱ ᱜᱤᱫᱽᱨᱟᱹ ᱯᱤᱫᱽᱨᱟᱹ ᱠᱚ? ᱦᱚᱸ, ᱵᱟᱨᱭᱟ ᱢᱮᱱᱟᱜ ᱠᱤᱱᱟ᱾ ᱩᱱᱠᱤᱱ ᱵᱤᱱ ᱪᱮᱫ ᱟᱠᱟᱫᱟ? ᱵᱟᱝᱟ, ᱩᱱᱠᱤᱱ ᱫᱚ ᱵᱟᱹᱠᱤᱱ ᱪᱮᱫ ᱟᱠᱟᱫ, ᱡᱩᱨᱤ ᱫᱚᱭ ᱵᱟᱲᱟᱭ ᱜᱮᱭᱟ ᱛᱟᱹᱞᱤᱧ᱾ ᱚᱱᱟ ᱠᱚ ᱞᱟᱹᱭᱟ, ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱩᱱᱤ ᱛᱮᱜᱮ ᱢᱟᱲᱟᱝ᱾ ᱱᱚᱣᱟ ᱫᱚ ᱪᱮᱫ ᱮᱲᱮ ᱠᱟᱛᱷᱟ ᱠᱟᱱᱟ ᱯᱟᱞᱮ? ᱵᱟᱝᱜᱮ᱾ ᱦᱮᱸ? ᱟᱫᱚ ᱟᱯᱮ ᱡᱟᱱᱟᱢ ᱟᱭᱳ ᱠᱟᱱᱟ ᱯᱮ, ᱵᱟᱯᱮ ᱥᱮᱬᱟ ᱟᱠᱚᱣᱟ? ᱟᱨ ᱪᱟᱦᱟᱭᱮᱫ ᱜᱮᱭᱟᱞᱮ ᱟᱨ ᱠᱩᱨᱩᱢᱩᱴᱩ ᱞᱮ ᱪᱷᱩᱴᱟᱹᱣ ᱟᱠᱟᱱᱟ᱾ ᱛᱤᱱᱟᱹᱜ ᱥᱮᱨᱢᱟ ᱦᱩᱭᱱᱟ ᱟᱹᱵᱤᱱ ᱪᱤᱠᱤ ᱵᱤᱱ ᱪᱮᱫ ᱟᱠᱟᱫᱟ? ᱟᱹᱞᱤᱧ ᱦᱩᱭᱱᱟ ᱟᱹᱰᱤ ᱥᱮᱨᱢᱟ ᱜᱮ᱾ ᱛᱤᱱᱟᱹᱜ ᱜᱟᱱ? ᱞᱟᱜᱽ ᱵᱷᱟᱜᱽ 2 ᱥᱟᱞ, 3 ᱥᱟᱞ, 5 ᱥᱟᱞ? 5 ᱥᱟᱞ᱾ ᱚᱱᱟ ᱢᱟᱲᱟᱝ ᱠᱷᱚᱱ? ᱦᱳᱭ, ᱚᱱᱟ ᱢᱟᱲᱟᱝ ᱨᱮᱞᱤᱧ ᱪᱮᱫ ᱟᱠᱟᱫᱼᱟ ᱟᱨ ᱱᱤᱛᱚᱜ ᱦᱚᱸᱞᱤᱧ ᱩᱭᱦᱟᱹᱨ ᱟᱠᱟᱫ ᱜᱮᱭᱟ ᱚᱞ ᱪᱤᱠᱤ ᱫᱚ, ᱟᱨ ᱵᱟᱹᱞᱤᱧ ᱦᱤᱲᱤᱧᱟ ᱚᱱᱟ ᱫᱚ᱾ ᱟᱨ ᱟᱹᱵᱤᱱ ᱞᱮᱠᱟᱱ ᱵᱟᱹᱦᱩ ᱠᱩᱲᱤ ᱠᱚ ᱪᱮᱫ ᱵᱤᱱ ᱢᱮᱛᱟ ᱠᱚᱣᱟ ᱱᱚᱣᱟ ᱪᱤᱠᱤ ᱠᱚ ᱤᱫᱤ ᱠᱟᱛᱮ? ᱟᱭᱳ ᱦᱚᱲ᱾ ᱦᱳᱭ, ᱟᱭᱳ ᱦᱚᱲ ᱠᱚ ᱪᱮᱫ ᱵᱤᱱ ᱢᱮᱛᱟ ᱠᱚᱣᱟ? ᱱᱚᱣᱟ ᱪᱤᱠᱤ ᱠᱚ ᱪᱮᱫ ᱢᱟ ᱥᱮ ᱵᱟᱠᱚ ᱪᱮᱫᱟ? ᱵᱟᱝᱟ, ᱪᱮᱫ ᱢᱟᱠᱚ ᱟᱨ ᱢᱟᱲᱟᱝ ᱥᱮᱫ ᱞᱟᱦᱟᱜ ᱞᱟᱹᱜᱤᱫ ᱠᱩᱨᱩᱢᱩᱴᱩ ᱡᱚᱛᱚ ᱜᱮ, ᱟᱭᱳ ᱦᱚᱲ ᱠᱚ ᱟᱨ ᱜᱤᱫᱽᱨᱟᱹ ᱠᱚ ᱡᱚᱛᱚ ᱜᱮ, ᱥᱟᱱᱟᱢ ᱜᱮ ᱟᱵᱚᱣᱟᱜ ᱯᱟᱹᱨᱥᱤ ᱢᱟᱦᱟ ᱤᱭᱟᱹ ᱨᱟᱠᱟᱵ ᱞᱟᱹᱜᱤᱫ ᱵᱚᱱ ᱠᱩᱨᱩᱢᱩᱴᱩ ᱵᱚᱱ ᱪᱷᱩᱴᱟᱹᱣ᱾ ᱚᱠᱟ ᱠᱷᱚᱱᱟᱜ ᱵᱤᱱ ᱦᱮᱡ ᱟᱠᱟᱱᱟ ᱢᱮᱰᱟᱢ? ᱥᱮᱠᱴᱚᱨ 2 ᱠᱷᱚᱱ᱾ ᱪᱤᱠᱤ ᱵᱤᱱ ᱵᱟᱰᱟᱭ ᱟᱠᱟᱫᱼᱟ? ᱦᱚᱸ᱾ ᱚᱠᱟ ᱨᱮᱵᱤᱱ ᱮᱢ ᱠᱮᱜᱼᱟ ᱯᱚᱨᱤᱠᱠᱷᱟ? ᱢᱟᱲᱟᱝ ᱫᱚ ᱟᱞᱮ ᱫᱚ 21 ᱱᱚᱢᱵᱚᱨ ᱨᱮᱞᱮ ᱮᱢ ᱛᱟᱦᱮᱱ᱾ ᱟᱞᱮ ᱪᱤᱠᱤ ᱵᱤᱱ ᱵᱟᱰᱟᱭ ᱟᱠᱟᱫ ᱛᱟᱦᱮᱱ? ᱦᱚᱸ᱾ ᱚᱱᱟ ᱠᱚ ᱥᱟᱶᱛᱮ ᱱᱚᱰᱮ ᱟᱨᱦᱚᱸ ᱢᱟᱰᱟᱢ ᱛᱟᱠᱚ ᱢᱮᱱᱟᱜ ᱠᱚᱣᱟ᱾ ᱢᱟᱰᱟᱢ, ᱢᱟᱥᱮ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ 2 ᱱᱚᱢᱵᱚᱨ ᱠᱷᱚᱱᱟᱜ᱾ ᱪᱤᱠᱤ ᱵᱤᱱ ᱵᱟᱰᱟᱭ ᱟᱠᱟᱫᱼᱟ? ᱪᱤᱠᱤ ᱢᱟᱞᱤᱧ ᱵᱟᱰᱟᱭ ᱟᱠᱟᱫ ᱫᱚ, ᱤᱱᱠᱟᱹ ᱫᱚ ᱵᱟᱹᱞᱤᱧ, ᱤᱱᱟᱹᱜ ᱫᱚ ᱵᱟᱹᱞᱤᱧ ᱵᱟᱰᱟᱭᱟ᱾ ᱪᱮᱫ ᱵᱤᱱ ᱵᱟᱰᱟᱭ ᱟᱠᱟᱫᱼᱟ? ᱪᱮᱫ ᱠᱚᱵᱤᱱ ᱵᱟᱰᱟᱭ ᱟᱠᱟᱫᱼᱟ? ᱥᱮ ᱯᱟᱞᱮ ᱮᱲᱮ ᱯᱟᱪᱮ ᱵᱤᱱ ᱞᱟᱹᱭ ᱜᱮᱪᱚ? ᱵᱟᱝᱟ, ᱮᱲᱮ ᱫᱚ ᱵᱟᱹᱞᱤᱧ ᱞᱟᱹᱭᱮᱜᱼᱟ᱾ ᱪᱮᱫ ᱵᱤᱱ ᱵᱟᱰᱟᱭ ᱟᱠᱟᱫᱼᱟ ᱢᱟᱥᱮ ᱞᱟᱹᱭ ᱵᱤᱱ? ᱢᱟᱱᱮ ᱱᱚᱝᱠᱟ ᱵᱩᱦᱤ ᱠᱚᱨᱮ ᱦᱚᱸᱠᱚ ᱞᱟᱹᱭ ᱧᱚᱜ ᱟᱠᱟᱫ, ᱥᱮᱨᱮᱧ ᱟᱠᱟᱨ ᱛᱮ ᱠᱟᱹᱴᱤᱡ᱾ ᱪᱮᱫ ᱥᱮᱨᱮᱧ ᱠᱚᱵᱤᱱ ᱵᱟᱰᱟᱭ ᱟᱠᱟᱫᱼᱟ? ᱚᱱᱠᱟ ᱫᱚ ᱵᱟᱹᱞᱤᱧ ᱜᱟᱱᱟ᱾ ᱦᱮᱸ? ᱚᱱᱠᱟ ᱫᱚ ᱵᱟᱹᱞᱤᱧ ᱜᱟᱱᱟ᱾ ᱚᱛ ᱠᱚ ᱵᱤᱱ ᱵᱟᱰᱟᱭ ᱟᱠᱟᱫᱼᱟ? ᱵᱟᱨᱥᱤᱧ ᱨᱮᱱᱟᱜ ᱡᱟᱦᱟᱸ ᱞᱮᱠᱟ ᱦᱚᱞᱟ ᱟᱨ ᱛᱮᱦᱮᱧ, ᱛᱮᱦᱮᱧ ᱫᱚ ᱢᱩᱪᱟᱹᱫ ᱫᱤᱱ ᱠᱟᱱᱟ, ᱪᱮᱫ ᱞᱮᱠᱟ ᱟᱴᱠᱟᱨᱚᱜ ᱠᱟᱱᱟ? ᱟᱹᱰᱤ ᱨᱚᱢᱚᱡᱽ ᱜᱮ ᱵᱩᱡᱷᱟᱹᱣ ᱮᱱᱟ, ᱟᱹᱰᱤ ᱵᱮᱥ ᱜᱮ ᱡᱚᱛᱚ᱾ ᱪᱮᱫ ᱠᱚ ᱥᱤᱠᱷᱱᱟᱹᱛ ᱧᱟᱢᱚᱜ ᱠᱟᱱᱟ? ᱢᱚᱛᱞᱚᱵ ᱢᱟᱱᱮ ᱪᱮᱫ ᱚᱱᱠᱟ ᱥᱤᱠᱷᱱᱟᱹᱛ ᱧᱟᱢ ᱠᱟᱛᱮ ᱚᱲᱟᱜ ᱥᱮᱱ ᱯᱮ ᱪᱟᱞᱟᱜᱼᱟ, ᱨᱩᱣᱟᱹᱲᱟ ᱯᱮ? ᱟᱵᱚ ᱥᱟᱱᱛᱟᱲ ᱡᱟᱹᱛᱤ ᱡᱚᱛᱚ ᱢᱤᱫ ᱴᱷᱮᱱ ᱜᱮ ᱛᱟᱦᱮᱱ ᱫᱚᱨᱠᱟᱨ ᱟᱵᱚ ᱜᱮ᱾ ᱪᱮᱫ ᱠᱚᱠᱚ ᱱᱚᱰᱮ ᱠᱚ ᱵᱷᱟᱥᱚᱱᱮᱫᱼᱟ? ᱥᱮ ᱵᱷᱟᱥᱚᱱ ᱠᱚ ᱵᱩᱡᱷᱟᱹᱣ ᱵᱟᱝ ᱦᱤᱡᱩᱜ ᱠᱟᱱᱟ? ᱵᱷᱟᱥᱚᱱ ᱠᱚ ᱵᱟᱝ ᱵᱩᱡᱷᱟᱹᱜ ᱠᱟᱱᱟ? ᱦᱳᱭ, ᱵᱩᱡᱷᱟᱹᱜ ᱠᱟᱱ ᱜᱮᱭᱟ, ᱟᱹᱰᱤ ᱵᱮᱥ ᱠᱟᱛᱷᱟ ᱠᱚ ᱢᱮᱱᱮᱫᱼᱟ ᱠᱚ᱾ ᱦᱮᱸ᱾ ᱪᱮᱫ ᱵᱤᱱ ᱢᱮᱛᱟ ᱠᱚᱣᱟ? ᱦᱳᱭ, ᱪᱮᱫ ᱵᱤᱱ ᱢᱮᱛᱟ ᱠᱚᱣᱟ ᱩᱱᱠᱩ? ᱟᱯᱮ ᱞᱮᱠᱟᱱ ᱡᱩᱣᱟᱹᱱ ᱠᱩᱲᱤ ᱠᱚ᱾ ᱚᱱᱠᱟᱜᱮ ᱡᱚᱛᱚ ᱦᱚᱲ, ᱢᱟᱱᱮ, ᱟᱠᱚᱣᱟᱜ ᱞᱟᱭᱤᱯᱷ ᱠᱷᱚᱱ ᱠᱟᱹᱡ ᱫᱷᱟᱨᱟ ᱴᱟᱭᱤᱢ ᱚᱰᱚᱠ ᱠᱟᱛᱮ ᱱᱚᱰᱮ ᱦᱤᱡᱩᱜ ᱫᱚᱨᱠᱟᱨ ᱚᱱᱟ ᱠᱚ᱾ ᱚᱞ ᱪᱤᱠᱤ ᱵᱤᱱ ᱵᱟᱲᱟᱭ ᱟᱠᱟᱫᱼᱟ? ᱚᱠᱟ ᱠᱚᱨᱮ ᱵᱤᱱ ᱪᱮᱫ ᱠᱮᱫᱟ? ᱱᱚᱰᱮ ᱟᱥᱮᱠᱟ᱾ ᱟᱭᱳ ᱵᱟᱵᱟ ᱠᱚ ᱵᱟᱲᱟᱭ ᱟᱠᱟᱫᱼᱟ? ᱟᱹᱵᱤᱱ ᱨᱮᱱ ᱵᱚᱭᱦᱟ ᱠᱚ? ᱵᱟᱰᱟᱭ ᱜᱮᱭᱟ ᱠᱚ᱾ ᱪᱮᱫ ᱠᱚ ᱵᱤᱱ ᱥᱮᱪᱮᱫ ᱟᱠᱟᱱᱟ ᱚᱞ ᱪᱤᱠᱤ? ᱚᱞ ᱪᱤᱠᱤ, ᱚᱞ ᱯᱟᱲᱦᱟᱣ ᱡᱚᱛᱚ᱾ ᱪᱮᱫ ᱠᱚ ᱚᱱᱠᱟᱱᱟᱜ, ᱦᱳᱭ, ᱪᱮᱫ ᱠᱚ ᱵᱤᱱ ᱪᱮᱫ ᱟᱠᱟᱫᱼᱟ? ᱚᱱᱟᱨᱮ ᱪᱮᱫ ᱠᱚ ᱚᱱᱠᱟᱱᱟᱜ ᱥᱟᱛᱟᱢ ᱢᱮᱱᱟᱜᱼᱟ? ᱪᱮᱫ ᱠᱚ ᱯᱚᱛᱚᱵ ᱠᱚᱨᱮ ᱪᱮᱫ ᱠᱚᱠᱚ ᱚᱞ ᱟᱠᱟᱫᱼᱟ ᱚᱞ ᱪᱤᱠᱤ ᱯᱚᱛᱚᱵ ᱠᱚᱨᱮ? ᱟᱹᱰᱤ ᱰᱷᱮᱨ ᱡᱤᱱᱤᱥ ᱠᱚ ᱚᱞ ᱟᱠᱟᱱᱟ᱾ ᱮᱱᱛᱮ ᱨᱮᱦᱚᱸ ᱢᱤᱫᱴᱤᱡ, ᱡᱟᱦᱟᱸ ᱞᱮᱠᱟ ᱵᱚᱱ ᱞᱟᱹᱭᱟ, ᱵᱟᱠᱷᱟᱱ ᱫᱚ ᱞᱚᱭᱟᱨ ᱥᱴᱮᱱᱰᱟᱨᱰ ᱨᱮᱱᱟᱜ ᱞᱟᱠᱪᱟᱨ ᱥᱮᱨᱮᱧ, ᱵᱟᱠᱷᱟᱱ ᱫᱚ ᱱᱟᱞᱦᱟ ᱛᱩᱢᱟᱹᱞ ᱨᱮᱱᱟᱜ ᱠᱟᱛᱷᱟ, ᱠᱚᱭᱮᱞ ᱯᱚᱧᱪᱟᱱ ᱨᱮᱱᱟᱜ ᱠᱟᱛᱷᱟ, ᱵᱟᱠᱷᱟᱱ ᱫᱚ ᱜᱩᱨᱩ ᱜᱚᱢᱠᱮᱭᱟᱜ ᱠᱟᱛᱷᱟ, ᱡᱟᱦᱟᱸ ᱜᱮ ᱢᱤᱫᱴᱤᱡ ᱠᱟᱛᱷᱟ ᱞᱟᱹᱭ ᱵᱤᱱ᱾ ᱚᱱᱟ ᱠᱚᱫᱚ ᱩᱱᱟᱹᱜ ᱵᱟᱭ ᱩᱭᱦᱟᱹᱨ ᱦᱤᱡᱩᱜ ᱠᱟᱱᱟ᱾ ᱞᱟᱠᱪᱟᱨ ᱥᱮᱨᱮᱧ ᱠᱚ ᱡᱟᱦᱟᱸ ᱞᱮᱠᱟ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ, ᱚᱱᱟ ᱠᱚᱵᱤᱱ ᱟᱸᱡᱚᱢ ᱟᱠᱟᱫᱼᱟ ᱥᱮ ᱵᱟᱝ? ᱩᱭᱦᱟᱹᱨ ᱵᱟᱭ ᱦᱤᱡᱩᱜ ᱠᱟᱱᱟ ᱱᱤᱛᱚᱜ ᱫᱚ᱾ ᱛᱤᱱᱟᱹᱜ ᱥᱮᱨᱢᱟ ᱢᱟᱲᱟᱝ ᱨᱮᱵᱤᱱ ᱮᱢ ᱞᱮᱫᱼᱟ? ᱦᱩᱭᱱᱟ, ᱟᱹᱰᱤ ᱴᱟᱭᱤᱢ ᱦᱩᱭᱱᱟ ᱱᱤᱛᱚᱜ᱾ ᱱᱤᱛᱚᱜ ᱫᱚᱵᱤᱱ ᱦᱤᱲᱤᱧ ᱪᱟᱵᱟ ᱠᱮᱫᱼᱟ ᱥᱮ? ᱪᱮᱫ ᱦᱤᱡᱩᱜ? ᱥᱮᱨᱮᱧ ᱫᱚ ᱚᱞ ᱪᱤᱠᱤ ᱵᱚ ᱪᱮᱫᱚᱜᱼᱟ ᱥᱮ ᱵᱟᱝᱟ? ᱡᱚᱛᱚ ᱦᱚᱲ ᱪᱮᱫᱚᱜ ᱫᱚᱨᱠᱟᱨ ᱚᱞ ᱪᱤᱠᱤ, ᱡᱚᱛᱚ ᱥᱟᱱᱛᱟᱲ ᱜᱤᱫᱽᱨᱟᱹ ᱡᱚᱛᱚ ᱦᱚᱲ ᱵᱟᱰᱟᱭ ᱫᱚᱨᱠᱟᱨ᱾ ᱱᱮᱛᱟᱨ ᱜᱤᱫᱽᱨᱟᱹ ᱡᱟᱦᱟᱸᱭ ᱢᱟᱱᱮ ᱵᱟᱠᱚ ᱵᱟᱲᱟᱭ ᱫᱟᱲᱮᱭᱟᱜ ᱠᱟᱱᱟ, ᱥᱟᱱᱛᱟᱲ ᱨᱚᱲ ᱦᱚᱸ ᱵᱟᱠᱚ ᱫᱟᱲᱮᱭᱟᱜ ᱠᱟᱱᱟ ᱱᱮᱛᱟᱨ᱾ ᱮᱱᱠᱷᱟᱱ ᱚᱱᱟᱜᱮ ᱦᱩᱰᱤᱧ ᱚᱲᱟᱜ ᱫᱚ ᱪᱮᱫ ᱛᱮᱯᱮ ᱨᱚᱯᱚᱲᱟ, ᱦᱤᱱᱫᱤ ᱛᱮ ᱥᱮ ᱥᱟᱱᱛᱟᱲ ᱛᱮᱜᱮ? ᱨᱟᱩᱨᱠᱮᱞᱟ ᱵᱟᱡᱟᱨ ᱨᱮ ᱡᱟᱦᱟᱸ ᱛᱤᱱᱟᱹᱜ ᱜᱮᱠᱚ ᱛᱟᱦᱮᱱ ᱠᱟᱱᱟ ᱡᱩᱣᱟᱹᱱ ᱠᱚᱲᱟ ᱠᱚ, ᱩᱱᱠᱩ ᱠᱚᱣᱟᱜ ᱦᱚᱸ ᱨᱤᱭᱮᱠᱥᱚᱱ ᱵᱚᱱ ᱦᱟᱛᱟᱣᱟ, ᱥᱟᱹᱨᱤᱜᱮ ᱩᱱᱠᱩ ᱚᱞᱪᱤᱠᱤ ᱠᱚ ᱪᱮᱫᱟ ᱥᱮ ᱵᱟᱝ? ᱪᱮᱫ ᱛᱟᱢ ᱧᱩᱛᱩᱢ? ᱥᱳᱢᱱᱟᱛᱷ ᱵᱮᱥᱨᱟ᱾ ᱚᱞᱪᱤᱠᱤᱢ ᱵᱟᱰᱟᱭ ᱟᱠᱟᱫ? ᱵᱟᱰᱟᱭ ᱟᱠᱟᱫ ᱜᱮᱭᱟ᱾ ᱪᱮᱫ ᱛᱟᱢ ᱧᱩᱛᱩᱢ? ᱨᱟᱡᱽᱫᱤᱯ ᱦᱮᱢᱵᱨᱚᱢ᱾ ᱚᱞᱪᱤᱠᱤᱢ ᱵᱟᱰᱟᱭ ᱟᱠᱟᱫ? ᱵᱟᱝ᱾ ᱪᱮᱫ ᱛᱟᱢ ᱧᱩᱛᱩᱢ? ᱢᱟᱨᱥᱟᱞ ᱦᱟᱸᱥᱫᱟ᱾ ᱚᱞᱪᱤᱠᱤᱢ ᱵᱟᱰᱟᱭ ᱟᱠᱟᱫ? ᱵᱟᱝ᱾ ᱪᱮᱫᱟᱜ? ᱵᱟᱝ ᱥᱮᱬᱟ ᱦᱩᱭ ᱠᱟᱱᱟ ᱚᱱᱠᱟ ᱟᱨᱠᱤ᱾ ᱵᱟᱝ ᱥᱮᱬᱟ ᱥᱟᱱᱟ ᱠᱟᱱᱟ ᱥᱮ ᱵᱟᱝ ᱥᱮᱬᱟ? ᱵᱟᱝ, ᱥᱮᱬᱟ ᱥᱟᱱᱟ ᱠᱟᱱᱟ, ᱡᱚᱠᱷᱚᱱ ᱢᱟᱱᱮ ᱚᱱᱟ ᱥᱚᱢᱚᱭ ᱵᱟᱹᱧ ᱧᱟᱢ ᱞᱮᱭᱟ, ᱢᱟᱱᱮ ᱥᱮᱬᱟ ᱨᱮᱱᱟᱜ ᱚᱱᱟ, ᱳᱭ ᱟᱨᱠᱤ᱾ ᱥᱮᱬᱟ ᱫᱚ ᱤᱪᱪᱷᱟ ᱛᱤᱧ᱾ ᱟᱭᱳ ᱵᱟᱵᱟ ᱠᱚ ᱞᱟᱹᱭ ᱜᱮᱭᱟ ᱥᱮ ᱵᱟᱝ ᱚᱞᱪᱤᱠᱤ ᱥᱮᱬᱟᱭ ᱢᱮ ᱢᱮᱱᱛᱮ? ᱞᱟᱹᱭ ᱜᱮᱭᱟ ᱠᱚ, ᱢᱟᱱᱮ ᱞᱟᱹᱭ ᱜᱮᱭᱟ ᱠᱚ, ᱥᱟᱨᱟᱫᱤᱱ ᱜᱮᱠᱚ ᱞᱟᱹᱭᱟ, ᱠᱤᱱᱛᱩ ᱟᱫᱚ ᱢᱟᱱᱮ ᱚᱱᱠᱟ ᱥᱚᱢᱚᱭ ᱵᱟᱹᱞᱤᱧ ᱧᱟᱢ ᱫᱟᱲᱮᱭᱟᱫᱟ, ᱵᱟᱹᱞᱤᱧ ᱥᱮᱬᱟ ᱫᱟᱲᱮᱭᱟᱫᱟ, ᱠᱤᱱᱛᱩ ᱥᱮᱬᱟ ᱫᱚ ᱤᱪᱪᱷᱟ ᱦᱮᱱᱟᱜ ᱜᱮᱛᱟᱞᱤᱧᱟ᱾ ᱛᱤᱥ ᱵᱤᱱ ᱥᱮᱬᱟᱭᱟ? ᱦᱟᱯᱮᱱᱟᱜ ᱛᱤᱥ ᱥᱮᱬᱟ ᱦᱩᱭᱩᱜᱼᱟ᱾ ᱥᱮᱬᱟ ᱫᱚ ᱥᱮᱬᱟ ᱦᱩᱭᱩᱜ ᱜᱮᱭᱟ᱾ ᱥᱮᱬᱟ ᱦᱩᱭᱩᱜ ᱜᱮᱭᱟ᱾ ᱥᱮᱬᱟ ᱦᱩᱭᱩᱜᱼᱟ, ᱥᱮᱬᱟ ᱦᱩᱭᱩᱜ ᱜᱮᱭᱟ, ᱡᱮᱦᱮᱛᱩ ᱟᱵᱚᱣᱟᱜ ᱢᱟᱱᱮ ᱵᱷᱟᱥᱟ ᱨᱮᱱᱟᱜ ᱮᱠᱡᱟᱢ ᱫᱚᱧ ᱚᱞ ᱟᱠᱟᱫᱼᱟ ᱟᱨ ᱢᱤᱫᱴᱟᱝ ᱫᱚᱧ ᱮᱢᱟ ᱦᱟᱸᱜ᱾ ᱛᱤᱥ ᱠᱚᱥᱮᱱ ᱯᱮ ᱥᱮᱬᱟᱭᱟ? ᱥᱮᱬᱟ ᱢᱟᱱᱮ ᱠᱟᱹᱢᱤ ᱠᱚ ᱠᱟᱹᱴᱤᱡ ᱴᱨᱮᱱᱤᱝ ᱠᱚ ᱟᱞᱮᱭᱟᱜ, ᱢᱟᱱᱮ ᱚᱱᱟ ᱠᱚ ᱤᱭᱟᱹ ᱛᱮᱜᱮ, ᱢᱟᱱᱮ ᱯᱷᱟᱸᱠᱟ ᱴᱟᱭᱤᱢ ᱵᱟᱝᱠᱷᱟᱱ ᱫᱚ ᱱᱚᱣᱟ ᱦᱚᱸᱛᱚ ᱵᱮᱥ ᱥᱮᱬᱟ, ᱢᱟᱱᱮ ᱚᱱᱠᱟ ᱥᱮᱬᱟ ᱞᱮᱠᱷᱟᱱ ᱜᱮ ᱜᱟᱱᱚᱜᱼᱟ, ᱵᱮᱥ ᱴᱷᱤᱠ ᱥᱮᱬᱟ ᱦᱩᱭᱩᱜᱼᱟ᱾ ᱛᱚ ᱚᱱᱟ ᱥᱚᱢᱚᱭ ᱠᱚ ᱠᱟᱹᱴᱤᱡ ᱩᱰᱩᱝ ᱠᱟᱛᱮ ᱥᱮᱬᱟ ᱦᱩᱭᱩᱜᱼᱟ᱾ ᱢᱟᱱᱮ ᱱᱚᱜᱼᱚᱭ ᱥᱚᱵᱮ ᱞᱮ ᱤᱭᱟᱹ ᱠᱮᱫᱟ ᱛᱚ᱾ ᱛᱤᱱᱟᱹᱜ ᱵᱤᱱ ᱯᱟᱲᱦᱟᱜ ᱠᱟᱱᱟ? ᱟᱹᱞᱤᱧ ᱫᱚ 12 ᱠᱟᱛᱮ ITI ᱦᱟᱹᱵᱤᱡ᱾ ᱟᱹᱵᱤᱱ ᱫᱚ? ᱟᱹᱞᱤᱧ ᱫᱚ ITI ᱞᱤᱧ ᱠᱚᱨᱟᱣ ᱠᱟᱫᱟ, ᱯᱞᱟᱥ ᱜᱨᱮᱡᱩᱭᱮᱥᱚᱱ ᱞᱤᱧ ᱠᱚᱢᱯᱞᱤᱴ ᱠᱟᱫᱟ ᱟᱹᱞᱤᱧ ᱫᱚ᱾ ᱜᱨᱮᱡᱩᱭᱮᱥᱚᱱ ᱵᱤᱱ ᱠᱚᱢᱯᱞᱤᱴ ᱠᱟᱫᱟ᱾ ᱦᱳᱭ᱾ ᱪᱮᱫ ᱯᱮ ᱧᱮᱞ ᱠᱮᱜᱼᱟ? ᱪᱮᱫ ᱠᱚᱯᱮ ᱟᱸᱡᱚᱢ ᱠᱮᱜᱼᱟ? ᱪᱮᱫ ᱠᱚᱯᱮ, ᱪᱮᱫ ᱠᱟᱛᱮ ᱯᱮ ᱟᱸᱡᱚᱢ ᱪᱟᱞᱟᱜ ᱢᱟ ᱠᱟᱱᱟ? ᱡᱟᱦᱟᱸ ᱞᱮᱴ ᱧᱚᱜ ᱟᱠᱟᱱᱟ ᱟᱞᱮ ᱢᱟ ᱟᱸᱡᱚᱢ ᱢᱟ, ᱢᱟᱱᱮ ᱵᱟᱞᱮ ᱪᱮᱫ ᱠᱚᱯᱮ ᱜᱷᱟᱹᱴ ᱤᱫᱤᱭᱟ ᱚᱲᱟᱜ ᱛᱮ? ᱢᱟᱱᱮ ᱪᱮᱫ, ᱱᱚᱰᱮ ᱠᱷᱚᱱᱟᱜ ᱪᱮᱫ ᱱᱟᱦᱟᱜ ᱯᱮ ᱟᱸᱡᱚᱢ ᱠᱟᱛᱮ ᱯᱮ ᱜᱷᱟᱹᱴ ᱤᱫᱤᱭᱟ ᱚᱲᱟᱜ ᱛᱮ? ᱚᱠᱟ ᱠᱷᱚᱱᱟᱜ ᱯᱮ? ᱢᱟᱲᱟᱝ? ᱦᱮᱸ, ᱫᱷᱚᱨᱚᱢᱰᱤ᱾ ᱚᱞᱪᱤᱠᱤ ᱠᱚᱯᱮ ᱵᱟᱲᱟᱭ ᱟᱠᱟᱫᱼᱟ ᱥᱮ ᱵᱟᱝ? ହଁ, ମା, ଅଲଚିକି ଆପଣ ଜାଣନ୍ତି? ଅଲଚିକି ଜାଣନ୍ତି? ଜାଣିନି? ᱢᱟᱥᱮ ᱢᱮᱰᱟᱢ, ᱟᱹᱵᱤᱱ ᱪᱮᱫ ᱛᱟᱹᱵᱤᱱ ᱧᱩᱛᱩᱢ? ᱪᱮᱫ ᱛᱟᱹᱵᱤᱱ ᱧᱩᱛᱩᱢ? ᱥᱤᱠᱷᱟ ᱢᱟᱨᱟᱱᱰᱤ᱾ ᱡᱳᱨ ᱡᱳᱨ ᱧᱚᱜ ᱞᱟᱹᱭ ᱵᱤᱱ, ᱱᱚᱣᱟ ᱠᱮᱢᱮᱨᱟ ᱠᱟᱞᱟ ᱜᱮ ᱛᱤᱧᱟ᱾ ᱥᱤᱠᱷᱟ ᱢᱟᱨᱟᱱᱰᱤ᱾ ᱟᱯᱮ ᱚᱱᱟ ᱠᱚᱨᱮ ᱚᱞᱪᱤᱠᱤ ᱠᱚ ᱯᱟᱲᱦᱟᱣ ᱵᱟᱲᱟᱜ ᱜᱮᱭᱟ ᱥᱮ ᱵᱟᱝ ᱜᱮ? ᱵᱟᱝ ᱜᱮ, ᱵᱟᱹᱞᱤᱧ ᱯᱟᱲᱦᱟᱣ ᱠᱟᱱᱟ᱾ ᱟᱨ ᱜᱤᱫᱽᱨᱟᱹ ᱯᱤᱫᱽᱨᱟᱹ ᱠᱚ? ᱜᱤᱫᱽᱨᱟᱹ ᱯᱤᱫᱽᱨᱟᱹ ᱠᱚ ᱵᱟᱝ ᱜᱮ᱾ ᱱᱚᱝᱠᱟ ᱵᱩᱡᱷᱟᱹᱣ ᱠᱚᱠᱚ ᱪᱟᱞᱟᱜ ᱜᱮᱭᱟ ᱥᱮ ᱵᱟᱝᱟ ᱚᱞᱪᱤᱠᱤ ᱵᱚᱱ ᱯᱟᱲᱦᱟᱜᱼᱟ? ᱦᱳᱭ, ᱪᱟᱞᱟᱣ ᱵᱟᱲᱟᱜ ᱜᱮᱭᱟ ᱠᱚ᱾ ᱟᱫᱚ ᱟᱯᱮ ᱪᱮᱫ ᱵᱟᱯᱮ ᱢᱚᱱᱮᱭᱟᱜ ᱠᱟᱱᱟ ᱚᱞᱪᱤᱠᱤ ᱫᱚ? ᱟᱞᱮ ᱫᱚ ᱠᱟᱹᱢᱤ ᱦᱚᱲ ᱫᱚ, ᱠᱟᱹᱢᱤ ᱵᱟᱲᱟ᱾ ᱟᱯᱮ ᱠᱚᱨᱮᱱ ᱜᱤᱫᱽᱨᱟᱹ ᱠᱚ? ᱟᱞᱮ ᱠᱚᱨᱮᱱ ᱜᱤᱫᱽᱨᱟᱹ ᱠᱚᱫᱚ ᱩᱱᱠᱩ ᱫᱚ ᱮᱴᱟᱜ ᱠᱚ ᱯᱟᱲᱦᱟᱣᱮᱫ ᱠᱚᱣᱟ, ᱫᱚ ᱚᱞᱪᱤᱠᱤ ᱠᱚᱫᱚ ᱵᱟᱠᱚ ᱯᱟᱲᱦᱟᱜ ᱠᱟᱱᱟ᱾ ᱢᱟᱥᱮ ᱢᱮᱰᱟᱢ, ᱟᱹᱵᱤᱱᱟᱜ ᱧᱩᱛᱩᱢ? ᱢᱚᱱᱤᱠᱟ ᱢᱟᱨᱟᱱᱰᱤ᱾ ᱱᱚᱣᱟ ᱡᱟᱹᱛᱤ ᱫᱷᱚᱨᱚᱢ ᱪᱮᱫ ᱞᱮᱠᱟ ᱰᱟᱦᱟᱨ ᱨᱮ ᱟᱯᱮ ᱚᱸᱰᱮ ᱢᱮᱱᱟᱜᱼᱟ? ᱡᱟᱦᱟᱸ ᱞᱮᱠᱟ ᱵᱟᱦᱟ, ᱢᱟᱜ ᱢᱚᱬᱮ ᱠᱚ, ᱥᱚᱦᱨᱟᱭ ᱠᱚ ᱦᱩᱭᱩᱜ ᱜᱮᱭᱟ ᱥᱮ ᱵᱟᱝ ᱜᱮ? ᱦᱳᱭ, ᱡᱚᱛᱚᱣᱟᱜ ᱴᱷᱤᱠ ᱜᱮ᱾ ᱪᱮᱫ ᱞᱮᱠᱟ ᱯᱮ ᱢᱟᱱᱟᱣᱟ? ᱟᱹᱰᱤ ᱨᱟᱹᱥᱠᱟᱹ, ᱡᱚᱛᱚ ᱦᱚᱲ ᱨᱩᱥᱤᱠᱟ ᱜᱮ ᱢᱮᱱᱟᱜ ᱞᱮ ᱫᱚ᱾ ᱨᱟᱹᱥᱠᱟᱹ ᱛᱤᱱᱟᱹᱜ ᱥᱟᱸᱜᱮ ᱥᱟᱱᱛᱟᱲ ᱚᱸᱰᱮ ᱢᱮᱱᱟᱜ ᱯᱮᱭᱟ? ᱢᱮᱱᱟᱜ ᱞᱮᱜᱮᱭᱟ ᱤᱱᱠᱟᱹ ᱫᱚ, ᱟᱹᱰᱤ ᱜᱟᱱ ᱟᱹᱛᱩ ᱢᱮᱱᱟᱜᱼᱟ, ᱥᱩᱨ ᱥᱩᱨ ᱨᱮ, ᱥᱩᱨ ᱥᱩᱯᱩᱨ ᱨᱮ ᱢᱮᱱᱟᱜ ᱞᱮᱜᱮᱭᱟ᱾ ᱟᱹᱰᱤ ᱜᱟᱱ ᱟᱹᱛᱩ᱾ ᱚᱞᱪᱤᱠᱤ ᱯᱮ ᱵᱟᱲᱟᱭ ᱟᱠᱟᱫᱼᱟ ᱥᱮ ᱵᱟᱝ? ᱚᱞᱪᱤᱠᱤ ᱫᱚ ᱜᱤᱫᱽᱨᱟᱹ ᱠᱚᱠᱚ ᱪᱟᱞᱟᱣ ᱵᱟᱲᱟᱜᱼᱟ ᱩᱱᱠᱩ᱾ ᱟᱹᱵᱤᱱ? ᱵᱟᱝ, ᱟᱹᱞᱤᱧ ᱫᱚ᱾ ᱪᱮᱫ ᱞᱟᱹᱜᱤᱫ ᱵᱟᱯᱮ ᱠᱩᱨᱩᱢᱩᱴᱩᱭᱟ? ᱚᱱᱟ ᱫᱚ ᱠᱟᱹᱢᱤ ᱠᱚᱨᱮ ᱜᱮ ᱠᱟᱹᱴᱤᱡ ᱞᱮ ᱤᱭᱟᱹ ᱧᱚᱜ ᱟᱠᱟᱱᱟ ᱟᱨ ᱵᱟᱡᱟᱨ ᱫᱤᱥᱚᱢ ᱫᱚ ᱵᱤᱡᱤ ᱧᱚᱜ᱾ ᱪᱮᱫ ᱠᱚᱯᱮ ᱠᱟᱹᱢᱤ ᱵᱟᱲᱟᱭᱟ? ᱧᱮᱞ ᱱᱟᱥᱮᱱᱟᱜ ᱠᱟᱹᱡ ᱤᱧ ᱫᱚ᱾ ᱪᱮᱫ ᱠᱚᱯᱮ ᱠᱟᱹᱢᱤ ᱵᱟᱲᱟᱭᱟ? ᱪᱮᱫ ᱠᱚ ᱚᱱᱠᱟ ᱥᱤᱵᱤᱞ ᱠᱟᱹᱢᱤ ᱠᱚᱜᱮ᱾ ᱡᱟᱦᱟᱸ ᱞᱮᱠᱟ ᱡᱩᱲᱟᱹᱭ ᱯᱞᱟᱥᱴᱟᱨ᱾ ᱚᱱᱟ ᱯᱟᱠᱟ ᱠᱟᱹᱢᱤ ᱜᱮ ᱠᱟᱱᱟ᱾ ᱯᱟᱠᱟ ᱠᱟᱹᱢᱤ ᱜᱮ, ᱟᱵᱚ ᱢᱟ ᱤᱱᱟᱹ ᱜᱮ᱾ ᱢᱟᱥᱮ ᱢᱮᱰᱟᱢ, ᱟᱵᱤᱱᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱱᱟᱜᱤ ᱴᱩᱰᱩ᱾ ᱟᱹᱛᱩ ᱫᱚ ᱱᱚᱰᱮ, ᱫᱤᱥᱚᱢ ᱫᱚ ᱱᱟᱜ ᱵᱷᱟᱹᱞᱠᱤᱪᱩᱣᱟᱹ ᱛᱟᱹᱧ, ᱱᱚᱰᱮ ᱫᱚ ᱱᱟᱜ ᱫᱷᱚᱨᱚᱢᱰᱤ᱾ ᱛᱤᱱᱟᱹᱜ ᱵᱤᱱ ᱯᱟᱲᱦᱟᱣ ᱠᱟᱱᱟ ᱡᱮᱱᱟᱨᱮᱞ ᱛᱮ? ᱚᱱᱠᱟ ᱫᱚ ᱤᱧ ᱫᱚ ᱚᱱᱠᱟ ᱫᱚ ᱯᱤᱡᱤ ᱜᱤᱧ ᱯᱟᱥ ᱟᱠᱟᱫᱼᱟ ᱱᱟᱜ᱾ ᱡᱮᱱᱟᱨᱮᱞ ᱛᱮ? ᱦᱳᱭ᱾ ᱟᱨ ᱪᱤᱠᱤ ᱛᱮ? ᱚᱞ ᱪᱤᱠᱤ ᱫᱚ ᱱᱟᱜ ᱟᱫᱚ ᱠᱟᱹᱴᱤᱡ ᱠᱟᱹᱴᱤᱡ ᱜᱮ ᱱᱟᱜ ᱱᱤᱛᱚᱜ ᱫᱚ᱾ ᱪᱮᱫ ᱠᱚᱵᱤᱱ ᱪᱮᱫ ᱟᱠᱟᱫᱼᱟ? ᱚᱱᱟ ᱫᱚ ᱚ ᱚᱛ ᱠᱚᱜᱮ, ᱤᱱᱟᱹ ᱠᱚᱜᱮ᱾ ᱪᱮᱫ ᱫᱚᱵᱤᱱ ᱪᱮᱫ ᱟᱠᱟᱫᱼᱟ? ᱦᱳᱭ, ᱪᱮᱫ ᱧᱚᱜ ᱟᱠᱟᱫᱟᱹᱧ᱾ ᱚᱱᱟ ᱠᱟᱲᱵᱟᱝ ᱠᱩᱲᱵᱩᱝ ᱛᱟᱵᱚᱱ ᱚᱞ ᱢᱟ, ᱪᱤᱠᱤ ᱢᱟ, ᱪᱮᱫ ᱞᱮᱠᱟ, ᱞᱮᱠᱤᱱ ᱚᱱᱟ ᱢᱟ ᱚᱞ ᱢᱟ ᱪᱤᱠᱤ, ᱚᱞ ᱢᱟ ᱠᱟᱲᱵᱟᱝ ᱠᱩᱲᱵᱩᱝ, ᱞᱮᱠᱤᱱ ᱪᱮᱦᱨᱟ ᱢᱟ ᱵᱟᱭ ᱧᱮᱞᱚᱜᱼᱟ, ᱞᱮᱠᱤᱱ ᱥᱤᱵᱤᱞ ᱢᱮᱱᱟᱜᱼᱟ᱾ ᱪᱮᱫ ᱞᱮᱠᱟ ᱨᱮᱵᱤᱱ ᱪᱮᱫ ᱠᱮᱜᱼᱟ? ᱚᱞ ᱛᱮᱵᱤᱱ ᱪᱮᱫ ᱠᱮᱜᱼᱟ ᱥᱮ ᱥᱮᱨᱮᱧ ᱛᱮᱵᱤᱱ ᱪᱮᱫ ᱠᱮᱜᱼᱟ? ᱚᱞ ᱛᱮᱦᱚᱸ ᱥᱮᱨᱮᱧ ᱦᱚᱸ ᱢᱮᱱᱟᱜᱼᱟ᱾ ᱥᱮᱨᱮᱧ ᱫᱚ ᱵᱷᱟᱹᱜᱤ ᱵᱤᱱ ᱪᱮᱫ ᱟᱠᱟᱫᱼᱟ? ᱦᱚᱸ, ᱥᱮᱨᱮᱧ ᱠᱚᱫᱚ᱾ ᱢᱟᱥᱮ ᱥᱮᱨᱮᱧ ᱜᱚᱫ ᱠᱟᱜ ᱢᱮ, ᱪᱮᱫ ᱞᱮᱠᱟ ᱵᱤᱱ ᱪᱮᱫ? ᱪᱮᱫ ᱠᱚᱵᱤᱱ ᱪᱮᱫ ᱟᱠᱟᱫᱼᱟ ᱥᱮᱨᱮᱧ ᱠᱚ? ᱤᱱᱠᱟᱹ ᱫᱚ ᱥᱮᱨᱮᱧ ᱦᱚᱸᱧ ᱪᱮᱫ ᱧᱚᱜ ᱟᱠᱟᱫᱼᱟ᱾ ᱦᱮᱸ, ᱢᱟᱥᱮ ᱥᱮᱨᱮᱧ ᱜᱚᱫ ᱠᱟᱜ ᱵᱤᱱ᱾ ᱚᱞ ᱫᱚ ᱠᱤᱨᱤᱪᱚᱝ ᱠᱚᱪᱚᱝ ᱪᱮᱨᱦᱟ ᱜᱮ ᱵᱟᱭ ᱧᱮᱞᱚᱜ, ᱠᱟᱭᱨᱟ ᱵᱤᱞᱤ ᱞᱮᱠᱟ ᱜᱟᱵᱮᱭᱟᱱᱟ, ᱠᱟᱭᱨᱟ ᱵᱤᱞᱤ ᱞᱮᱠᱟ ᱜᱟᱵᱮᱭᱟᱱᱟ᱾ ᱚᱞ ᱫᱚ ᱟᱥᱤᱱ ᱢᱮᱭᱟ ᱜᱚᱴᱟ ᱵᱟᱡᱟᱨ ᱵᱟᱡᱟᱨ, ᱯᱚᱞᱟ ᱛᱮᱢ ᱡᱚᱢᱟ ᱪᱮ ᱛᱷᱟᱹᱨᱤ ᱫᱟᱠᱟ᱾ ᱱᱤᱛᱚᱜ ᱦᱚᱸ ᱡᱟᱦᱟᱸ ᱱᱚᱣᱟ ᱚᱞᱪᱤᱠᱤ ᱢᱮᱱᱟᱜᱼᱟ, ᱡᱚᱛᱚ ᱦᱚᱲ ᱪᱮᱫ ᱞᱟᱹᱜᱤᱫ ᱛᱮᱠᱚ ᱠᱩᱨᱩᱢᱩᱴᱩᱭᱟ᱾ ᱱᱚᱣᱟ ᱡᱟᱦᱟᱸ ᱨᱟᱩᱨᱠᱮᱞᱟ ᱫᱚ ᱟᱹᱰᱤ ᱟᱭᱢᱟ ᱜᱟᱱ ᱴᱚᱴᱷᱟ ᱠᱚᱨᱮ ᱜᱮ ᱠᱳᱢᱯᱟᱱᱤ ᱯᱮᱨᱮᱡ ᱟᱠᱟᱱᱟ᱾ ᱚᱱᱟ ᱠᱳᱢᱯᱟᱱᱤ ᱠᱚᱨᱮ ᱠᱚ ᱠᱟᱹᱢᱤᱭᱟ᱾ ᱱᱩᱠᱩ ᱡᱟᱦᱟᱸ ᱛᱤᱱᱟᱹᱜ ᱱᱚᱰᱮ ᱵᱚᱱ ᱧᱮᱞᱮᱫ ᱠᱚᱣᱟ, ᱱᱩᱠᱩ ᱫᱚ ᱵᱷᱚᱸᱡᱽ ᱫᱤᱥᱚᱢ ᱠᱷᱚᱱᱟᱜ ᱠᱚ ᱦᱮᱡ ᱟᱠᱟᱱᱟ, ᱡᱟᱦᱟᱸ ᱠᱮᱣᱚᱱᱡᱷᱚᱨ ᱠᱷᱚᱱᱟᱜ ᱠᱚ ᱦᱮᱡ ᱟᱠᱟᱱᱟ, ᱰᱷᱮᱝᱠᱟᱱᱟᱞ ᱠᱷᱚᱱᱟᱜ ᱠᱚᱨᱮ ᱠᱷᱚᱱᱟᱜ ᱠᱚ ᱦᱮᱡ ᱟᱠᱟᱱᱟ᱾ ᱢᱮᱱᱠᱷᱟᱱ ᱛᱮᱦᱮᱧ ᱱᱚᱣᱟ ᱡᱟᱦᱟᱸ ᱟᱠᱚᱣᱟᱜ ᱡᱟᱹᱛᱤ ᱥᱟᱶᱛᱟ ᱫᱚ ᱵᱟᱝ ᱠᱚ ᱦᱤᱲᱤᱧᱟ᱾ ᱡᱟᱦᱟᱸ ᱡᱟᱦᱟᱸ ᱴᱷᱟᱶ ᱨᱮᱜᱮ ᱱᱩᱠᱩ ᱠᱚ ᱚᱲᱟᱜ ᱫᱩᱣᱟᱹᱨ ᱠᱟᱛᱮ ᱢᱮᱱᱟᱜ ᱠᱚᱣᱟ, ᱡᱟᱦᱟᱸ ᱱᱚᱣᱟ ᱠᱟᱛᱷᱟ ᱠᱷᱚᱱᱟᱜ ᱵᱟᱲᱟᱭ ᱧᱟᱢᱚᱜ ᱠᱟᱱ ᱛᱟᱦᱮᱸᱫ ᱡᱮ ᱫᱟᱫᱟ ᱦᱟᱲᱟᱢ ᱩᱢᱮᱨ ᱠᱷᱚᱱᱟᱜ ᱱᱚᱰᱮ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱢᱮᱱᱫᱚ ᱵᱟᱨᱭᱟ ᱯᱮᱭᱟ ᱯᱤᱲᱦᱤ ᱫᱚ ᱪᱟᱞᱟᱣ ᱟᱠᱟᱱ ᱛᱟᱠᱚᱣᱟ, ᱡᱟᱹᱛᱤ ᱥᱟᱶᱛᱟ ᱫᱚ ᱵᱟᱝ᱾ ᱟᱨᱦᱚᱸ ᱚᱱᱠᱟ ᱜᱮ ᱟᱯᱰᱮᱴ ᱵᱚᱱ ᱧᱟᱢᱟ᱾ ᱪᱤᱠᱤ ᱛᱮ ᱪᱮᱫ ᱵᱤᱱ ᱵᱟᱲᱟᱭᱟ? ᱪᱤᱠᱤ ᱛᱮᱢᱟ ᱱᱟᱦᱟᱜ ᱡᱚᱛᱚ, ᱪᱤᱠᱤ ᱯᱨᱚᱛᱤ ᱢᱟ ᱱᱟᱦᱟᱜ ᱟᱹᱰᱤ ᱫᱩᱞᱟᱹᱲ ᱜᱮ ᱢᱮᱱᱟᱜᱼᱟ᱾ ᱦᱚᱸ, ᱦᱚᱸ᱾ ᱟᱫᱚ ᱟᱵᱚ ᱢᱟ ᱱᱟᱦᱟᱜ ᱩᱱ ᱡᱚᱦᱚᱜ ᱢᱟ ᱱᱟᱦᱟᱜ ᱩᱱᱟᱹᱜ ᱥᱠᱳᱯ ᱵᱟᱭ ᱛᱟᱦᱮᱸ ᱞᱮᱱᱟ, ᱢᱟᱱᱮ ᱟᱵᱚ ᱥᱟᱱᱛᱟᱲ ᱛᱮ ᱤᱭᱟᱹ, ᱟᱫᱚ ᱱᱤᱛᱚᱜ ᱵᱚᱱ ᱪᱷᱩᱴᱟᱹᱣ ᱟᱠᱟᱱᱟ ᱱᱟᱦᱟᱜ, ᱮᱦᱚᱵ ᱟᱠᱟᱫ ᱵᱚᱱ᱾ ᱢᱟᱲᱟᱝ ᱢᱟ ᱱᱟᱦᱟᱜ ᱱᱚᱰᱮ, ᱟᱹᱞᱤᱧ ᱢᱟ ᱱᱟᱦᱟᱜ ᱨᱟᱩᱨᱠᱮᱞᱟ ᱨᱮᱜᱮ, ᱢᱟᱲᱟᱝ ᱢᱟ ᱱᱟᱦᱟᱜ ᱥᱠᱩᱞ ᱠᱚᱨᱮ ᱦᱚᱸ ᱵᱟᱠᱚ ᱯᱟᱲᱦᱟᱣᱮᱫ ᱵᱚᱱ ᱛᱟᱦᱮᱸᱫ, ᱢᱟᱱᱮ ᱩᱲᱤᱭᱟ ᱛᱮᱜᱮ, ᱤᱭᱟᱹ ᱛᱮᱜᱮ᱾ ᱟᱫᱚ ᱱᱤᱛᱚᱜ ᱢᱟ ᱱᱟᱦᱟᱜ ᱛᱟᱵᱚᱱ ᱮᱦᱚᱵ ᱮᱱᱟ, ᱟᱫᱚ ᱱᱤᱛᱚᱜ ᱮᱦᱚᱵ ᱦᱩᱭ ᱟᱠᱟᱱᱟ᱾ ᱠᱟᱛᱷᱟ ᱨᱮᱠᱚ ᱞᱟᱹᱭᱟ, ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮ ᱩᱱᱤ ᱛᱮᱜᱮ ᱦᱟᱨᱟ, ᱩᱱᱤ ᱛᱮᱜᱮ ᱢᱟᱲᱟᱝᱟ᱾ ᱱᱚᱣᱟ ᱠᱟᱛᱷᱟ ᱛᱤᱱᱟᱹᱜ ᱥᱟᱹᱨᱤ ᱥᱮ ᱟᱹᱵᱤᱱᱟᱜ ᱩᱭᱦᱟᱹᱨ ᱛᱮ ᱱᱚᱣᱟ ᱫᱚ ᱟᱹᱰᱤ ᱵᱷᱩᱞ ᱠᱟᱛᱷᱟ ᱯᱟᱞᱮᱱ ᱞᱟᱹᱭ ᱠᱮᱫᱟ? ᱵᱟᱝᱟ, ᱚᱱᱟ ᱫᱚ ᱟᱹᱰᱤ ᱥᱟᱹᱨᱤ ᱠᱟᱛᱷᱟ ᱜᱮ᱾ ᱚᱱᱟ ᱡᱟᱱᱟᱢ ᱟᱭᱳᱣᱟᱜ ᱟᱲᱟᱝ ᱠᱷᱚᱱ ᱫᱚ ᱚᱱᱟ ᱠᱷᱚᱱ ᱥᱤᱵᱤᱞ ᱫᱚ ᱵᱟᱹᱱᱩᱜ ᱟᱱᱟ᱾ ᱛᱚ ᱟᱹᱵᱤᱱ ᱜᱤᱫᱽᱨᱟᱹ ᱯᱤᱫᱽᱨᱟᱹ ᱠᱚᱵᱤᱱ ᱱᱚᱣᱟ ᱠᱚᱵᱤᱱ ᱞᱟᱹᱭᱟ, ᱪᱤᱠᱤ ᱠᱚᱵᱤᱱ ᱞᱟᱹᱭᱟ? ᱦᱚᱸ, ᱩᱱᱠᱩ ᱦᱚᱸᱠᱚ ᱮᱦᱚᱵ ᱟᱠᱟᱫᱼᱟ᱾ ᱛᱤᱱᱟᱹᱜ ᱠᱚ ᱪᱮᱫ ᱠᱚᱠᱚ ᱪᱮᱫ? ᱱᱤᱛᱚᱜ ᱢᱟᱱᱮ ᱮᱦᱚᱵᱟᱜ ᱤᱭᱟᱹ ᱜᱮ ᱱᱟᱦᱟᱜ, ᱚ ᱠᱷᱚᱱ ᱠᱚ, ᱦᱳᱭ, ᱚᱸᱰᱮ ᱜᱮ᱾